ᱛᱚ ᱡᱚᱦᱟᱨ ᱜᱮ ᱥᱟᱱᱟᱢ ᱠᱚ, ᱟᱨᱦᱚᱸ ᱢᱤᱫᱴᱮᱱ ᱱᱟᱣᱟ ᱵᱞᱚᱜ ᱨᱮ ᱟᱯᱮ ᱠᱚ ᱥᱟᱹᱜᱩᱱ ᱫᱟᱨᱟᱢ᱾ ᱛᱚ ᱜᱟᱭᱤᱥ, ᱪᱤᱠᱟ ᱢᱮᱱᱟᱜ ᱯᱮᱭᱟ ᱡᱚᱛᱚ ᱦᱚᱲ? ᱟᱨ ᱟᱹᱞᱤᱧ ᱦᱚᱸ ᱟᱹᱰᱤ ᱢᱚᱡᱽ, ᱟᱹᱰᱤ ᱱᱟᱯᱟᱭ ᱨᱮ ᱢᱮᱱᱟᱜ ᱞᱤᱧᱟᱹ᱾ ᱟᱨ ᱱᱚᱝᱠᱟ ᱤᱧ ᱯᱮ ᱧᱮᱞᱤᱧ ᱠᱟᱱᱟ ᱡᱮ ᱱᱚᱝᱠᱟᱧ ᱨᱮᱰᱤ ᱠᱟᱱᱟ᱾ ᱛᱚ ᱪᱟᱞᱟᱜ ᱟᱹᱞᱤᱧ ᱡᱟᱦᱟᱸ ᱥᱮᱫ ᱵᱟᱹᱦᱩ ᱛᱟᱹᱞᱤᱧ᱾ ᱛᱚ ᱚᱠᱟ ᱨᱮᱞᱤᱧ ᱪᱟᱞᱟᱜᱼᱟ ᱛᱮᱦᱮᱧ ᱜᱟᱭᱤᱥ, ᱛᱚ ᱱᱤᱭᱟᱹ ᱠᱚᱱᱴᱤᱱᱤᱭᱩ ᱱᱤᱭᱟᱹ ᱵᱞᱚᱜ ᱨᱮ ᱧᱮᱞ ᱛᱮᱜᱮ ᱛᱟᱦᱮᱱ ᱛᱟᱵᱚᱱ ᱯᱮ᱾ ᱟᱨ ᱩᱫᱩᱜ ᱯᱮᱭᱟᱹᱧ ᱚᱠᱟ ᱛᱮᱞᱤᱧ ᱪᱟᱞᱟᱜᱼᱟ᱾ ᱟᱨ ᱵᱟᱹᱦᱩ ᱫᱚ ᱚᱲᱟᱜ ᱨᱮ ᱢᱮᱱᱟᱭᱟ, ᱥᱟᱯᱲᱟᱜ ᱠᱟᱱᱟᱭ᱾ ᱫᱮᱞᱟ, ᱵᱟᱝ ᱦᱩᱭ ᱠᱟᱱ ᱛᱟᱢᱟ? ᱯᱮ ᱧᱮᱞᱮ ᱠᱟᱱᱟ, ᱥᱟᱯᱲᱟᱜ ᱠᱟᱱᱟᱭ ᱚᱲᱟᱜ ᱨᱮ᱾ ᱴᱮᱝ ᱴᱮᱲᱮᱝ᱾ ᱛᱚ ᱚᱲᱟᱜ ᱫᱚ ᱧᱩᱛ ᱜᱮ ᱛᱟᱹᱞᱤᱧᱟ ᱟᱨ ᱞᱟᱭᱤᱴ ᱢᱟᱨᱥᱟᱞ ᱛᱮᱫᱚ ᱵᱟᱹᱞᱤᱧ ᱧᱮᱞᱚᱜ ᱠᱟᱱᱟ ᱢᱚᱡᱽ ᱛᱮ᱾ ᱯᱮ ᱧᱮᱞᱮ ᱠᱟᱱᱟ, ᱥᱟᱯᱲᱟᱣ ᱠᱟᱱᱟᱭ᱾ ᱛᱚ ᱫᱮᱞᱟ ᱵᱚᱱ ᱪᱟᱞᱟᱣ ᱞᱮᱱ ᱜᱮ ᱜᱟᱭᱤᱥ, ᱟᱨ ᱚᱠᱟ ᱛᱮᱞᱤᱧ ᱪᱟᱞᱟᱜ ᱠᱟᱱᱟ ᱠᱚᱱᱴᱤᱱᱤᱭᱩ ᱱᱤᱭᱟᱹ ᱵᱞᱚᱜ ᱨᱮ ᱧᱮᱞ ᱛᱮᱜᱮ ᱛᱟᱦᱮᱱ ᱛᱟᱵᱚᱱ ᱯᱮ᱾ ᱛᱚ ᱫᱮᱞᱟ᱾ ᱟᱡ ᱜᱮ ᱟᱹᱲᱤᱥ ᱨᱮ ᱧᱮᱞᱚᱜ ᱠᱟᱱᱟ, ᱟᱡ ᱜᱮ ᱞᱟᱸᱫᱟᱭ᱾ ᱯᱷᱟᱭᱱᱟᱞᱤ ᱜᱟᱭᱤᱥ, ᱚᱸᱰᱮ ᱵᱟᱭᱤᱠ ᱛᱟᱹᱞᱤᱧ ᱟᱹᱞᱤᱧᱟᱜ, ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱟᱹᱞᱤᱧᱟᱜ ᱵᱟᱭᱤᱠ ᱚᱸᱰᱮ ᱢᱮᱱᱟᱜ ᱛᱟᱹᱞᱤᱧᱟ, ᱵᱟᱭᱤᱠ ᱨᱮᱱᱟᱜ ᱦᱚᱨᱮᱱ᱾ ᱚᱱᱟ ᱦᱚᱸ ᱵᱟᱹᱲᱤᱡ ᱜᱮᱭᱟ, ᱢᱚᱡᱽ ᱛᱮ ᱵᱟᱝ ᱵᱟᱡᱟᱜ ᱠᱟᱱᱟ᱾ ᱛᱚ ᱴᱷᱤᱠ ᱜᱮᱭᱟ, ᱫᱮᱞᱟ ᱵᱚᱱ ᱪᱟᱞᱟᱣ ᱞᱮᱱ ᱜᱮ ᱵᱟᱭᱤᱠ ᱱᱤᱭᱮᱛᱮ᱾ ᱱᱚᱜᱼᱚ ᱱᱚᱝᱠᱟ ᱵᱟᱭᱤᱠ ᱞᱟᱦᱟ ᱨᱮᱱᱟᱜ ᱢᱟᱨᱠᱮᱴ ᱵᱟᱹᱱᱩᱜᱼᱟ, ᱱᱚᱜᱼᱚ ᱱᱚᱝᱠᱟ ᱢᱮᱱᱟᱜ ᱛᱟᱹᱞᱤᱧᱟ᱾ ᱛᱚ ᱫᱮᱞᱟ ᱵᱚᱱ ᱪᱟᱞᱟᱣ ᱞᱮᱱ ᱜᱮ᱾ ᱱᱚᱝᱠᱟ ᱚᱲᱟᱜ ᱠᱚᱞᱤᱧ ᱥᱤᱧ ᱦᱚᱴᱚ ᱠᱟᱫᱟ, ᱟᱨ ᱵᱟᱹᱦᱩ ᱦᱚᱸ ᱩᱰᱩᱠ ᱱᱟᱭ᱾ ᱧᱮᱞᱮ ᱠᱟᱱᱟ ᱯᱮ᱾ ᱞᱟᱡᱟᱜ ᱠᱟᱱᱟᱭ ᱵᱚᱞᱮ᱾ ᱦᱟᱭ ᱨᱮ᱾ ᱟᱨ ᱱᱤᱛᱚᱜ ᱫᱚ ᱥᱟᱭᱠᱮᱞ ᱞᱤᱧ ᱫᱮᱡᱚᱜ ᱠᱟᱱᱟ᱾ ᱯᱷᱟᱭᱱᱟᱞᱤ ᱱᱤᱛᱚᱜ ᱞᱤᱧ ᱩᱰᱩᱠ ᱮᱱᱟ ᱚᱲᱟᱜ ᱠᱷᱚᱡ, ᱱᱚᱜᱼᱚ ᱱᱚᱝᱠᱟ ᱟᱹᱞᱤᱧᱟᱜ ᱰᱩᱞᱩᱝ ᱜᱟᱹᱰᱤ ᱛᱮ᱾ ᱟᱨ ᱵᱟᱹᱦᱩ ᱫᱚ ᱛᱟᱭᱱᱚᱢ ᱨᱮ ᱫᱩᱲᱩᱵ ᱱᱟᱭ᱾ ᱧᱮᱞ ᱫᱟᱲᱮ ᱠᱟᱱᱟ ᱯᱮ, ᱟᱹᱰᱤ ᱡᱤᱞᱟᱹᱜ ᱡᱤᱞᱟᱹᱜ, ᱟᱹᱰᱤ ᱱᱤᱨᱟᱥ ᱵᱷᱟᱵᱮ ᱫᱩᱲᱩᱵ ᱠᱟᱱᱟᱭ᱾ ᱛᱚ ᱜᱟᱭᱤᱥ, ᱟᱹᱞᱤᱧ ᱫᱚ ᱦᱟᱹᱴᱭᱟᱹ ᱞᱤᱧ ᱪᱟᱞᱟᱜ ᱠᱟᱱᱟ ᱛᱮᱦᱮᱧ ᱫᱚ, ᱵᱟᱠᱷᱟᱡ ᱯᱮ ᱢᱮᱱᱟ ᱚᱠᱟᱛᱮ ᱵᱟᱝ ᱠᱤᱱ ᱢᱚᱰᱷᱟᱣ ᱟᱠᱟᱱ ᱯᱟᱜᱽᱞᱟ ᱯᱟᱜᱽᱞᱤ ᱞᱮᱠᱟ᱾ ᱛᱚ ᱦᱟᱹᱴᱭᱟᱹ ᱞᱤᱧ ᱪᱟᱞᱟᱜ ᱠᱟᱱᱟ, ᱫᱮᱞᱟ ᱵᱚᱱ ᱪᱟᱞᱟᱣ ᱞᱮᱱ ᱜᱮ ᱟᱜᱮ, ᱰᱟᱦᱟᱨ ᱛᱮᱵᱚᱱ ᱪᱟᱞᱟᱣ ᱞᱮᱱ ᱜᱮ᱾ ᱟᱨ ᱪᱮᱫ ᱠᱚ ᱦᱩᱭᱩᱜ ᱠᱟᱱᱟ ᱠᱤᱨᱤᱧ᱾ ᱯᱷᱟᱭᱱᱟᱞᱤ ᱜᱟᱭᱤᱥ, ᱱᱚᱜᱼᱚ ᱱᱚᱝᱠᱟ ᱦᱮᱡ ᱥᱮᱴᱮᱨ ᱠᱟᱱᱟᱞᱤᱧ ᱜᱟᱹᱰᱤ ᱫᱮᱡᱚᱜ ᱡᱟᱭᱜᱟ ᱨᱮ᱾ ᱛᱚ ᱥᱟᱭᱠᱮᱞ ᱫᱚ ᱱᱚᱰᱮ ᱜᱮᱞᱤᱧ ᱫᱚᱦᱚ ᱠᱟᱜᱼᱟ, ᱟᱹᱞᱤᱧᱟᱜ ᱰᱩᱞᱩᱝ ᱥᱟᱭᱠᱮᱞ ᱫᱚ᱾ ᱛᱚ ᱦᱚᱸᱜᱼᱚ ᱱᱚᱝᱠᱟ ᱟᱞᱮᱭᱟᱜ ᱨᱟᱫᱷᱤᱠᱟᱯᱩᱨ ᱨᱮᱱᱟᱜ ᱞᱳᱜᱳ ᱧᱮᱞ ᱫᱟᱲᱮᱭᱟᱜ ᱠᱟᱱᱟ ᱯᱮ ᱛᱟᱭᱱᱚᱢ ᱨᱮ, ᱚᱱᱮ ᱚᱱᱠᱟ᱾ ᱛᱚ ᱜᱟᱭᱤᱥ, ᱪᱤᱠᱟᱹ ᱯᱮ ᱧᱮᱞ ᱮᱫᱟ? ᱟᱨ ᱵᱟᱹᱦᱩ ᱫᱚ ᱚᱱᱛᱮ ᱜᱮ ᱪᱟᱞᱟᱜ ᱠᱟᱱᱟᱭ᱾ ᱱᱚᱜᱼᱚ ᱱᱚᱝᱠᱟ ᱚᱞ ᱢᱮᱱᱟᱜᱼᱟ, ᱵᱟᱯᱮ ᱧᱮᱞ ᱧᱟᱢ ᱮᱫᱟ? ᱛᱚ ᱞᱟᱦᱟ ᱨᱮᱦᱚᱸ ᱯᱮ ᱧᱮᱞ ᱠᱟᱜ ᱜᱮᱭᱟ, ᱩᱫᱩᱜ ᱠᱟᱜ ᱜᱤᱭᱟᱹᱧ ᱵᱷᱤᱰᱤᱭᱳ ᱠᱚᱨᱮ, ᱟᱨ ᱱᱤᱛᱚᱜ ᱦᱚᱸᱧ ᱩᱫᱩᱜ ᱯᱮ ᱠᱟᱱᱟ᱾ ᱱᱚᱜᱼᱚ ᱱᱚᱝᱠᱟ ᱚᱞ ᱢᱮᱱᱟᱜᱼᱟ, "I love Radhikapur." ᱱᱚᱜᱼᱚ ᱱᱚᱝᱠᱟ ᱵᱟᱹᱦᱩ ᱠᱚ ᱢᱮ, ᱵᱟᱹᱦᱩ ᱯᱮ ᱧᱮᱞᱮ ᱠᱟᱱᱟ, ᱠᱟᱡᱟᱠ ᱤᱱᱡᱚᱭ ᱫᱟᱭ ᱱᱤᱭᱟᱹ ᱠᱚᱨᱮ᱾ ᱦᱟᱹᱴᱭᱟᱹ ᱫᱚ ᱪᱟᱞᱟᱜ ᱟᱹᱞᱤᱧ ᱥᱮ ᱵᱟᱝ, ᱚᱱᱠᱟ ᱫᱚ ᱵᱟᱭ ᱢᱚᱱᱮᱭᱮᱫᱟ, ᱩᱱᱤ ᱫᱚ ᱠᱷᱟᱹᱞᱤ ᱱᱤᱭᱟᱹ ᱠᱚᱨᱮ ᱜᱮ, ᱢᱟᱱᱮ, ᱯᱩᱨᱟᱹ ᱨᱤᱞᱥ ᱠᱚ ᱵᱮᱱᱟᱣ ᱦᱩᱭᱩᱜ ᱠᱟᱱᱟ᱾ ᱛᱚ ᱜᱟᱭᱤᱥ, ᱠᱚᱱᱴᱤᱱᱤᱭᱩ ᱧᱮᱞ ᱛᱮᱜᱮ ᱛᱟᱦᱮᱱ ᱯᱮ, ᱛᱚ ᱦᱟᱹᱴᱭᱟᱹ ᱞᱤᱧ ᱪᱟᱞᱟᱜᱼᱟ᱾ ᱚᱠᱟᱨᱮ? রাধিকাপুরের, ওই যে রাধিকাপুরে যাবে না? ᱯᱩᱪᱠᱤ ᱯᱩᱪᱠᱤ ᱮᱠᱮᱱ ᱡᱟᱝ ᱛᱮᱜᱮ ᱢᱮᱱᱟᱜᱼᱟ᱾ ᱵᱟᱭ᱾ ᱟᱯᱮᱞ ᱧᱮᱞ ᱢᱮ, ᱟᱯᱮᱞ᱾ ᱦᱮᱨᱮᱢ ᱜᱮᱭᱟ ᱚᱱᱛᱮᱱᱟᱜ ᱟᱯᱮᱞ᱾ ᱦᱮᱨᱮᱢ ᱜᱮᱭᱟ ᱚᱱᱛᱮᱱᱟᱜ ᱟᱯᱮᱞ᱾ ᱵᱟᱝ ᱨᱟᱸᱜᱟ ᱜᱮ᱾ ᱥᱮ ᱢᱩ ᱢᱟᱹᱜᱽᱨᱤ ᱞᱟᱝ ᱠᱤᱨᱤᱧ ᱠᱟᱜ᱾ ᱫᱟᱫᱟ, ᱱᱤᱭᱟᱹᱴᱟᱜ ᱛᱮ ᱵᱟᱝ? ᱴᱷᱤᱠ ᱟᱪᱷᱮ, ᱚᱱᱟ ᱛᱚ᱾ ᱞᱟᱜᱟᱣ ᱫᱟ ᱩᱱᱤ ᱫᱚ᱾ তোমার সে তিনটা বাচ্চা। ওদের এটা কি করি? ওই পার্টি যখন পাঠে তখন মুখ ডাকবে। ᱦᱮᱸ᱾ ᱤᱱᱟᱹᱴᱟᱜ ᱢᱚᱡᱽ ᱜᱮ ᱧᱮᱞᱚᱜ ᱠᱟᱱᱟ᱾ ᱦᱮᱸ᱾ এই মালটাই তো নিয়ে গেছিলাম, এই মালটাই। ও। ᱢᱚᱡᱽ ᱜᱮᱭᱟ, ᱚᱱᱟ ᱢᱟᱱᱮ ᱵᱷᱩᱜᱟᱹᱜ ᱧᱚᱜ ᱜᱮᱭᱟ ᱟᱨᱠᱤ, ᱦᱮᱸ? ᱡᱮ ᱟᱢᱮᱢ ᱞᱤᱱ ᱵᱟᱲᱟᱭᱟ, ᱠᱟᱡᱮ᱾ ᱱᱚᱜᱼᱚᱭ᱾ ᱧᱮᱞ ᱢᱮ, ᱚᱠᱟᱴᱟᱜ ᱮᱢ ᱠᱩᱥᱤᱭᱟᱜ ᱠᱟᱱᱟ᱾ ᱢᱟ, ᱟᱢ ᱜᱮ ᱢᱮᱛᱟᱢ ᱢᱮ᱾ ᱟᱨ ᱦᱟᱹᱴᱭᱟᱹ ᱞᱤᱧ ᱫᱟᱬᱟ ᱵᱟᱲᱟᱭ ᱠᱟᱱᱟ, ᱟᱨ ᱦᱚᱸ ᱱᱚᱝᱠᱟ ᱞᱤᱧ ᱠᱤᱨᱤᱧ ᱠᱟᱫᱟ, ᱠᱚᱲᱟᱭ ᱠᱚᱞᱤᱧ ᱠᱤᱨᱤᱧ ᱠᱟᱫᱟ ᱜᱟᱭᱤᱥ᱾ ᱛᱚ ᱱᱤᱭᱟᱹ ᱫᱚ ᱠᱟᱹᱢᱤ ᱨᱮᱱᱟᱜ ᱠᱟᱱᱟ, ᱴᱷᱤᱠ ᱜᱮᱭᱟ, ᱧᱮᱞ ᱛᱮᱜᱮ ᱛᱟᱦᱮᱱ ᱯᱮ ᱠᱚᱱᱴᱤᱱᱤᱭᱩ ᱱᱤᱭᱟᱹ ᱵᱞᱚᱜ᱾ ᱢᱟ ᱵᱟᱪᱷᱟᱣ ᱜᱚᱫ ᱢᱮ ᱩᱥᱟᱹᱨᱟ, ᱦᱮᱸ? ᱟᱢ ᱵᱟᱢ ᱠᱩᱥᱤᱭᱟᱜ ᱤᱧᱟᱹᱜ ᱟᱝᱨᱚᱵ ᱦᱚᱸ᱾ ᱟᱢ ᱵᱟᱪᱷᱟᱣ ᱢᱮ ᱡᱟᱦᱟᱸ ᱞᱮᱠᱟᱱᱟᱜ ᱜᱮ᱾ ᱠᱤᱞᱳ, ᱠᱤᱞᱳ᱾ 100 ᱴᱟᱠᱟ ᱠᱤᱞᱳ᱾ ᱦᱮᱸ, ᱦᱮᱸ᱾ 100᱾ ᱧᱮᱞ ᱢᱮ᱾ ᱳ ᱵᱟ, ᱫᱟᱹᱫᱟᱹᱲ ᱠᱟᱱᱟ ᱵᱟᱢ ᱮᱢᱟᱭᱟ᱾ ᱚᱱᱟ ᱫᱚ ᱦᱮᱸᱫᱮ ᱜᱮᱭᱟ᱾ ᱦᱮᱸ, ᱦᱮᱸ, ᱚᱱᱟ ᱦᱮᱸᱫᱮᱭᱟᱜ ᱢᱟ᱾ ᱢᱟ, ᱚᱱᱟ ᱦᱮᱸᱫᱮᱭᱟᱜ ᱩᱰᱩᱠ ᱢᱮ᱾ ᱦᱚᱲ ᱢᱟ ᱵᱟᱹᱱᱩᱭᱟ, ᱫᱟᱹᱲ ᱠᱟᱜ ᱞᱟᱹᱜᱤᱫ ᱞᱟᱝ ᱫᱮᱞᱟ᱾ ᱦᱩᱭᱩᱜ ᱛᱤᱧ ᱜᱮᱭᱟ, ᱦᱩᱭᱩᱜ ᱛᱤᱧ ᱜᱮᱭᱟ᱾ 2 ᱢᱟᱥ ᱦᱚᱸ ᱛᱷᱟᱠᱵᱮ ᱱᱟ᱾ ᱫᱮᱱ ᱭᱟ, ᱳᱭ᱾ ᱳᱭ᱾ ᱤᱭᱟᱹ᱾ ᱦᱟᱱᱮ? ᱵᱟᱪᱪᱟ ᱱᱟᱭ᱾ ᱠᱮᱢᱮᱨᱟᱭ ᱫᱟᱹᱧ ᱱᱚᱰᱮ ᱠᱷᱚᱡ᱾ ᱰᱟᱝᱨᱟ ᱦᱟᱹᱴᱤᱭᱟᱹ᱾ ᱦᱟᱞᱠᱟ ᱫᱚ ᱦᱮᱡ ᱠᱟᱱᱟᱭ ᱟᱨ ᱧᱟᱯᱟᱢ ᱴᱟᱯᱟᱢ ᱵᱟᱹᱱᱩᱜᱼᱟ᱾ ᱟᱞᱟᱝ ᱞᱟᱝ ᱠᱷᱚᱨᱪᱟᱭᱮᱫᱟ ᱫᱤᱱ ᱦᱟᱞᱠᱟ᱾ ᱚᱠᱚᱭ ᱠᱚ ᱟᱹᱜᱩᱭᱮᱫᱟ? ᱢᱚᱥᱞᱟ ᱠᱚ, ᱥᱩᱱᱩᱢ ᱠᱚ, ᱥᱟᱵᱚᱱ ᱠᱚ, ᱪᱟᱵᱟᱭᱮᱱᱟ ᱯᱚᱭᱥᱟ ᱵᱟᱝ? ᱛᱚᱠᱮ ᱫᱚ ᱵᱟᱭ ᱧᱮᱞᱚᱜ ᱠᱟᱱᱟ ᱭᱟ᱾ ᱟᱵᱚ ᱜᱮᱵᱚᱱ ᱧᱮᱞ ᱞᱮᱱᱟ᱾ ᱦᱮᱸ, ᱴᱷᱤᱠ ᱢᱮ, ᱟᱢ ᱫᱚ ᱴᱷᱤᱠ ᱢᱮ᱾ ᱟᱢᱟᱜ ᱜᱮ ᱮᱱᱡᱚᱭ ᱪᱟᱞᱟᱜ ᱠᱟᱱᱟ ᱱᱤᱛᱚᱜ᱾ ᱟᱞᱚᱢ ᱢᱟᱹᱞᱩᱢᱚᱜᱼᱟ ᱡᱚᱢ ᱛᱮ, ᱠᱚᱭᱚᱜ ᱢᱮ᱾ ᱚᱱᱟ ᱟᱫᱷᱮ ᱦᱟᱛᱟᱣ ᱢᱮ, ᱱᱤᱭᱟᱹᱴᱟᱜ ᱫᱚ ᱵᱟᱝ᱾ ᱵᱟᱝ, ᱱᱤᱭᱟᱹᱴᱟᱜ ᱫᱚ ᱵᱟᱝ᱾ ᱞᱟᱲᱟᱣᱟ ᱨᱟᱹᱥᱩᱱ ᱫᱚ ᱭᱟ? ᱞᱟᱲᱟᱣᱟ ᱨᱟᱹᱥᱩᱱ ᱫᱚ ᱵᱟᱹᱱᱩᱜᱼᱟ? ᱦᱳᱭ᱾ ᱱᱤᱭᱟᱹᱴᱟᱜ᱾ ᱦᱮᱸ, ᱦᱮᱸ, ᱦᱮᱸ᱾ ᱵᱟᱪᱷᱟᱣ ᱢᱮ᱾ ᱵᱮᱜᱽ ᱛᱟᱦᱮᱸ ᱠᱟᱱᱟ ᱢᱤᱫᱴᱮᱡ᱾ ᱢᱚᱡᱽ ᱢᱚᱡᱟᱜ ᱵᱟᱪᱷᱟᱣ ᱢᱮ, ᱢᱚᱡᱽ ᱢᱚᱡᱟᱜ᱾ কোনটা যাবেন? রসুন 35 টাকা শ। ᱳᱭ᱾ ᱥᱮᱴ ᱜᱮ ᱵᱟᱹᱲᱤᱡᱚᱜ ᱠᱟᱱᱟ᱾ ধরি, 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 যাচ্ছে। ভালোই বড় হয়। দেখা গেল ছোট। ᱛᱟᱞ ᱱᱟᱭ ᱮᱢᱟ ᱠᱷᱟᱹᱞᱤ᱾ এবার কি আছে? আমার আজ এটা ইয়ে আছে না, গজদম ফাতেহা। আচ্ছা। তোমরা করে নিবে রে? আমার তো ভাগ আছে, ওয়াবি হানফি, এরা হানফি। আচ্ছা, তোমার যেমন দাস, রায়। ᱛᱚ ᱯᱷᱟᱭᱱᱟᱞᱤ ᱜᱟᱭᱤᱥ, ᱱᱤᱛᱚᱜ ᱫᱚ ᱦᱟᱹᱴᱤᱭᱟᱹ ᱠᱚᱞᱤᱧ ᱵᱷᱟᱜᱟᱣᱱᱟ ᱟᱨ ᱱᱤᱛᱚᱜ ᱫᱚ ᱚᱲᱟᱜ ᱞᱤᱧ ᱪᱟᱞᱟᱜ ᱠᱟᱱᱟ᱾ ᱛᱚ ᱧᱮᱞ ᱠᱮᱫᱟ ᱯᱮ, ᱜᱟᱹᱰᱤ ᱛᱮᱞᱤᱧ ᱦᱮᱡ ᱮᱱᱟ ᱟᱨ ᱱᱤᱛᱚᱜ ᱫᱚ ᱚᱲᱟᱜ ᱞᱤᱧ ᱪᱟᱞᱟᱜ ᱠᱟᱱᱟ᱾ ᱛᱚ ᱴᱷᱤᱠ ᱜᱮᱭᱟ, ᱛᱟᱦᱚᱞᱮ ᱚᱲᱟᱜ ᱵᱚᱱ ᱪᱟᱞᱟᱣ ᱞᱮᱱ ᱜᱮ᱾ ᱯᱷᱟᱭᱱᱟᱞᱤ ᱜᱟᱭᱤᱥ, ᱚᱲᱟᱜ ᱞᱤᱧ ᱦᱮᱡ ᱥᱮᱴᱮᱨ ᱮᱱᱟ᱾ ᱱᱚᱜᱼᱚ ᱱᱚᱝᱠᱟ ᱦᱮᱡ ᱥᱟᱛᱮ ᱵᱟᱹᱦᱩ ᱫᱚ ᱦᱟᱹᱱᱤ ᱦᱟᱱᱛᱮ ᱨᱮ ᱪᱟᱞᱟᱣ ᱜᱚᱫ ᱮᱱᱟᱭ᱾ ᱞᱟᱸᱜᱟᱣ ᱠᱟᱱᱟᱞᱤᱧ ᱮᱠᱫᱚᱢ, ᱫᱟᱬᱟ ᱫᱟᱬᱟ ᱛᱮᱞᱤᱧ ᱞᱟᱸᱜᱟᱣ ᱠᱟᱱᱟ ᱦᱟᱹᱴᱤᱭᱟᱹ ᱨᱮ᱾ ᱱᱚᱜᱼᱚ ᱱᱚᱝᱠᱟ ᱞᱤᱧ ᱠᱷᱚᱨᱪᱟ ᱟᱹᱜᱩ ᱠᱟᱜᱼᱟ᱾ ᱛᱚ ᱜᱟᱭᱤᱥ, ᱴᱷᱤᱠ ᱜᱮᱭᱟ, ᱧᱮᱞ ᱠᱟᱜ ᱞᱮᱜᱮ ᱵᱚᱱ ᱪᱮᱫ ᱠᱚᱵᱚᱱ ᱠᱷᱚᱨᱪᱟ ᱠᱟᱫᱟ᱾ ᱯᱷᱟᱭᱱᱟᱞᱤ ᱦᱮᱡ ᱥᱟᱛᱮ ᱵᱟᱹᱦᱩ ᱱᱚᱝᱠᱟ ᱛᱮᱞ ᱡᱩᱴᱷᱤ ᱠᱟᱛᱮ ᱫᱩᱲᱩᱵ ᱮᱱᱟᱭ, ᱞᱟᱸᱜᱟᱭᱮᱱᱟᱭ ᱞᱟᱹᱭᱫᱟᱭ᱾ ᱤᱧ ᱦᱚᱸᱧ ᱞᱟᱸᱜᱟᱣ ᱠᱟᱱ ᱜᱮᱭᱟ᱾ ᱟᱨ ᱱᱚᱝᱠᱟ ᱟᱝᱨᱚᱵ ᱠᱤᱨᱤᱧ ᱠᱮᱫᱟ ᱟᱡ ᱞᱟᱹᱜᱤᱫ᱾ ᱟᱨ ᱚᱸᱰᱮ ᱯᱮ ᱧᱮᱞ ᱧᱟᱢ ᱮᱫᱟ ᱪᱟᱣᱞᱮ ᱥᱚᱝ ᱞᱟᱹᱜᱤᱫ ᱚᱸᱰᱮ, ᱱᱤᱭᱟᱹ ᱫᱚ ᱪᱮᱫ ᱠᱚ ᱢᱮᱛᱟᱜᱼᱟ? ᱴᱩᱯᱞᱟᱹᱜ ᱠᱚ ᱢᱮᱛᱟᱜᱼᱟ? ᱪᱮᱫ ᱠᱚ ᱢᱮᱛᱟᱜᱼᱟ? ᱯᱟᱹᱭ᱾ ᱛᱚ ᱱᱤᱭᱟᱹ ᱫᱚ ᱯᱟᱹᱭ ᱠᱚ ᱢᱮᱛᱟᱜᱼᱟ, ᱵᱮᱛ ᱨᱮᱭᱟᱜ ᱠᱚ ᱛᱮᱭᱟᱨ ᱠᱟᱫᱟ᱾ ᱟᱨ ᱚᱸᱰᱮ ᱥᱟᱥᱟᱝ, ᱦᱟᱸᱰᱮ ᱞᱟᱹᱰᱩ, ᱦᱟᱸᱰᱮ ᱨᱟᱹᱥᱩᱱ, ᱯᱮᱸᱭᱟᱡᱽ, ᱢᱚᱥᱞᱟ, ᱱᱤᱭᱟᱹ ᱟᱹᱰᱤ ᱥᱩᱱᱩᱢ ᱢᱮᱱᱟᱜᱼᱟ, ᱚᱸᱰᱮ ᱢᱮᱱᱟᱜᱼᱟ ᱟᱝᱨᱚᱵ, ᱤᱧᱟᱹᱜ ᱞᱟᱹᱜᱤᱫ ᱠᱟᱹᱢᱤ ᱟᱝᱨᱚᱵ᱾ ᱦᱟᱱᱟ ᱨᱮ ᱡᱤᱞ ᱢᱮᱱᱟᱜᱼᱟ, ᱦᱟᱯ ᱠᱮᱡᱤ ᱞᱤᱧ ᱠᱤᱨᱤᱧ ᱠᱮᱫᱟ᱾ ᱛᱚ ᱤᱱᱟᱹ ᱠᱚᱜᱮ᱾ ᱛᱚ ᱞᱟᱸᱜᱟᱭᱮᱱᱟᱞᱤᱧ ᱜᱟᱭᱤᱥ᱾ ᱦᱟᱹᱴᱤᱭᱟᱹ ᱠᱷᱚᱱ ᱨᱚᱦᱚᱲ ᱦᱮᱡ ᱱᱟᱞᱤᱧ᱾ ᱞᱟᱹᱰᱩ᱾ ᱦᱟᱹᱴᱤᱭᱟᱹ ᱠᱷᱚᱱ ᱞᱤᱧ ᱨᱚᱦᱚᱲ ᱦᱮᱡ ᱮᱱᱟ ᱮᱠᱫᱚᱢ᱾ ᱛᱚ ᱥᱩᱨᱡᱚ! ᱥᱩᱨᱡᱚ! ᱦᱤᱡᱩᱜ ᱠᱟᱱ! ᱟᱭᱨᱤ ᱠᱟᱹᱠᱤ᱾ ᱛᱚ ᱴᱷᱤᱠ ᱜᱮᱭᱟ ᱜᱟᱭᱤᱥ, ᱛᱮᱦᱮᱧᱟᱜ ᱵᱞᱚᱜ ᱫᱚ ᱱᱚᱰᱮ ᱜᱮᱵᱚᱱ ᱪᱟᱵᱟᱭᱟ, ᱪᱮᱫᱟᱜ ᱪᱚ ᱞᱟᱸᱜᱟᱭᱮᱱᱟᱞᱤᱧ᱾ ᱛᱮᱦᱮᱧᱟᱜ ᱵᱞᱚᱜ ᱫᱚ ᱱᱚᱰᱮ ᱜᱮᱵᱚᱱ ᱪᱟᱵᱟᱭᱟ᱾ ᱛᱚ ᱴᱷᱤᱠ ᱜᱮᱭᱟ, ᱱᱚᱝᱠᱟ ᱜᱮ ᱟᱹᱞᱤᱧᱟᱜ ᱪᱮᱱᱮᱞ ᱨᱮ ᱚᱠᱚᱭ ᱠᱚ ᱱᱟᱣᱟ ᱢᱮᱱᱟᱜ ᱯᱮᱭᱟ ᱟᱨ ᱯᱮ ᱧᱮᱞ ᱠᱮᱫᱟ ᱠᱚᱱᱴᱤᱱᱤᱭᱩ ᱞᱟᱥᱴ ᱫᱷᱟᱹᱨᱤᱡ, ᱟᱹᱰᱤ ᱟᱹᱰᱤ ᱫᱷᱚᱱᱱᱚᱵᱟᱫᱽ᱾ ᱟᱨ ᱚᱠᱚᱭ ᱠᱚ ᱱᱟᱣᱟ ᱢᱮᱱᱟᱜ ᱯᱮᱭᱟ, ᱟᱹᱞᱤᱧᱟᱜ ᱤᱭᱩᱴᱩᱵᱽ ᱪᱮᱱᱮᱞ ᱯᱮ ᱥᱟᱵᱥᱠᱨᱟᱭᱤᱵᱽ ᱠᱟᱜᱼᱟ ᱟᱨ ᱵᱮᱞ ᱟᱭᱠᱚᱱ ᱯᱮ ᱯᱨᱮᱥ ᱠᱟᱜᱼᱟ, ᱤᱱᱟᱹ ᱠᱷᱟᱱ ᱟᱹᱞᱤᱧᱟᱜ ᱵᱞᱚᱜ ᱯᱮ ᱧᱮᱞ ᱵᱟᱲᱟᱭᱟ ᱡᱚᱛᱚ ᱠᱷᱚᱱ ᱞᱟᱦᱟ ᱞᱟᱦᱟ ᱨᱮ᱾ ᱛᱚ ᱴᱷᱤᱠ ᱜᱮᱭᱟ, ᱵᱟᱭ ᱵᱟᱭ, ᱵᱟᱭ ᱵᱟᱭ᱾ ᱟᱵᱟᱨ ᱵᱚᱱ ᱧᱟᱯᱟᱢᱟ ᱱᱮᱠᱥᱴ ᱵᱞᱚᱜ ᱨᱮ ᱠᱤᱱᱛᱩ᱾